ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱩᱨᱩᱠ ᱜᱮᱛᱚ ᱢᱟᱨᱟᱝ ᱟᱸᱫᱷᱟ᱾ ᱢᱟ ᱛᱚᱵᱮ ᱯᱷᱮᱰ ᱠᱷᱚᱱᱟᱜ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ ᱥᱮᱭᱟᱨ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱟᱛᱳ ᱛᱟᱦᱮᱸ ᱠᱟᱱᱟ, ᱵᱩᱨᱩ ᱥᱚᱸᱜᱟ ᱫᱷᱟᱨᱮ ᱨᱮ ᱦᱚᱯᱚᱱ ᱦᱚᱯᱚᱱ ᱟᱛᱳ᱾ ᱫᱚᱢᱮ ᱫᱚ ᱵᱟᱝ ᱠᱚ ᱨᱟᱹᱥᱤ, ᱵᱚᱥᱛᱤ ᱨᱮ ᱦᱚᱲ ᱫᱚᱠᱚ ᱥᱟᱸᱜᱮ ᱜᱮᱭᱟ᱾ ᱥᱩᱨ ᱨᱮᱜᱮ ᱵᱩᱨᱩ ᱡᱷᱟᱨᱱᱟ ᱠᱷᱚᱱ ᱟᱬᱜᱚ ᱟᱠᱟᱱ ᱜᱟᱰᱟ ᱵᱟᱹᱭ ᱵᱟᱹᱭ ᱛᱮ ᱟᱡ ᱢᱚᱱᱮᱛᱮ ᱴᱩᱸᱰᱟᱹᱝ ᱟᱬᱜᱚᱱ ᱠᱟᱱᱟ᱾ ᱜᱟᱰᱟ ᱯᱟᱨᱚᱢ ᱨᱮᱜᱮ ᱵᱤᱨ, ᱵᱤᱨ ᱨᱮᱱᱟᱜ ᱫᱟᱨᱮ ᱫᱟᱱᱟᱝ ᱠᱷᱚᱱ ᱥᱮᱨᱮᱧᱮᱫ ᱠᱚ ᱪᱮᱬᱮ ᱪᱤᱯᱨᱩᱫ ᱠᱚᱣᱟᱜ ᱨᱟᱦᱟ ᱜᱟᱰᱟ ᱫᱷᱟᱨᱮ ᱵᱟᱲᱮᱰᱤ ᱟᱛᱳ ᱨᱮ ᱛᱟᱹᱯᱤᱧᱚᱜ ᱠᱟᱱᱟ᱾ ᱟᱛᱳ ᱨᱮᱱᱟᱜ ᱯᱩᱨᱩᱵ ᱱᱟᱠᱷᱟ ᱨᱮ ᱛᱤᱥ ᱠᱷᱚᱱ ᱪᱚᱝ ᱛᱤᱸᱜᱩ ᱟᱠᱟᱱ ᱥᱟᱹᱭ ᱞᱮᱠᱟ ᱞᱤᱸᱜᱤ ᱵᱩᱨᱩ ᱟᱛᱳ ᱫᱷᱟᱨᱮ ᱠᱷᱚᱱ ᱛᱤᱸᱜᱩ ᱠᱟᱛᱮ ᱠᱚᱭᱚᱜ ᱞᱮᱠᱷᱟᱱ ᱞᱤᱸᱜᱤ ᱵᱩᱨᱩ ᱨᱮᱱᱟᱜ ᱩᱥᱩᱞ ᱪᱩᱲᱟᱹ ᱛᱮᱫ ᱜᱮ ᱧᱮᱞ ᱧᱟᱢᱚᱜᱼᱟ᱾ ᱵᱩᱨᱩ ᱞᱚᱫᱟᱢ ᱞᱚᱫᱟᱢ ᱛᱮ ᱜᱟᱹᱭ ᱢᱟᱨᱦᱟ ᱠᱚ ᱥᱤᱛᱩᱝ ᱵᱮᱲᱟ ᱜᱟᱹᱭ ᱜᱩᱯᱤ ᱜᱩᱯᱤ ᱛᱮ ᱫᱟᱨᱮ ᱦᱮᱢᱟᱞ ᱨᱮ ᱛᱤᱨᱭᱳ ᱠᱚ ᱚᱨᱚᱝ ᱡᱚᱝᱟ᱾ ᱵᱮᱨᱮ ᱦᱟᱹᱥᱩᱨ ᱞᱮᱱᱠᱷᱟᱱ ᱜᱮ ᱢᱟᱨᱦᱟ ᱜᱤᱫᱽᱨᱟᱹ ᱠᱚ ᱜᱟᱹᱭ ᱯᱟᱞᱟ ᱛᱮ ᱚᱲᱟᱜ ᱥᱮᱫ ᱠᱚ ᱢᱚᱦᱰᱟᱜᱼᱟ᱾ ᱟᱛᱳ ᱨᱮᱱ ᱠᱟᱹᱢᱤ ᱦᱚᱲ ᱦᱚᱸ ᱠᱟᱹᱢᱤ ᱞᱟᱸᱜᱟ ᱟᱯᱟᱱ ᱟᱹᱯᱤᱱ ᱚᱲᱟᱜ ᱛᱮᱠᱚ ᱨᱩᱣᱟᱹᱲᱚᱜᱼᱟ᱾ ᱠᱟᱹᱢᱤ ᱢᱮᱱᱛᱮ ᱫᱚ ᱚᱱᱮ ᱮᱴᱟᱜ ᱦᱚᱲᱟᱜ ᱦᱟᱥᱟ ᱨᱮ ᱮᱨᱟ ᱩᱨᱩ ᱟᱸᱜᱟ ᱟᱹᱭᱩᱵ ᱞᱩᱯᱩᱰ ᱞᱩᱯᱩᱰ ᱦᱟᱥᱟ ᱠᱟᱹᱢᱤ᱾ ᱟᱛᱳ ᱨᱮᱱ ᱥᱟᱸᱜᱮ ᱦᱚᱲ ᱜᱮ ᱠᱟᱹᱢᱤ ᱟᱹᱜᱩ ᱠᱟᱛᱮ ᱮᱱᱟ ᱪᱩᱞᱦᱟᱹ ᱨᱮ ᱴᱩᱠᱩᱡ ᱪᱚᱸᱫᱟᱜᱼᱟ᱾ ᱚᱛ ᱦᱟᱥᱟ ᱦᱮᱱᱟᱜ ᱨᱮᱦᱚᱸ ᱪᱚᱴ ᱨᱮᱱ ᱥᱮᱨᱢᱟ ᱪᱟᱸᱫᱚ ᱴᱷᱮᱱ ᱟᱸᱥ᱾ ᱪᱚᱴ ᱪᱟᱸᱫᱚᱭ ᱫᱟᱭᱟ ᱞᱮᱱᱠᱷᱟᱱ ᱦᱩᱲᱩ ᱦᱩᱭᱱᱟ, ᱟᱨ ᱡᱟᱦᱟᱸ ᱵᱚᱪᱷᱚᱨ ᱥᱮᱨᱢᱟ ᱪᱟᱸᱫᱚᱭ ᱠᱚᱪᱮᱜᱼᱟ, ᱤᱱᱟᱹ ᱵᱚᱪᱷᱚᱨ ᱫᱚ ᱠᱷᱮᱛ ᱨᱮᱱᱟᱜ ᱦᱩᱲᱩ ᱠᱷᱮᱛ ᱨᱮᱜᱮ ᱛᱟᱦᱮᱱᱟ᱾ ᱱᱚᱝᱠᱟ ᱠᱟᱛᱮ ᱟᱛᱳ ᱦᱚᱲ ᱫᱤᱱ ᱠᱚᱫᱚ ᱠᱚ ᱯᱟᱨᱚᱢ ᱤᱫᱤᱭᱮᱫᱟ᱾ ᱱᱚᱣᱟ ᱵᱟᱲᱮᱰᱤ ᱟᱛᱳ ᱨᱮᱱ ᱜᱮ ᱞᱚᱛᱮ ᱢᱤᱥᱨᱟᱛ ᱞᱤᱯᱤ ᱢᱟᱹᱭ ᱛᱮᱦᱮᱧ 5-6 ᱢᱟᱦᱟ ᱨᱩᱣᱟᱹ ᱛᱮ ᱜᱤᱛᱤᱡ ᱟᱠᱟᱱᱟ᱾ ᱚᱱᱟᱛᱮ ᱟᱛᱳ ᱨᱮᱱ ᱦᱚᱲ ᱚᱡᱷᱟ ᱚᱲᱟᱜ ᱛᱮᱠᱚ ᱪᱟᱞᱟᱣ ᱞᱮᱱᱟ᱾ ᱚᱡᱷᱟ ᱫᱚ ᱪᱮᱫ ᱠᱚᱪᱚᱭ ᱥᱩᱱᱩᱢ ᱠᱷᱟᱹᱲᱤ ᱠᱮᱫ ᱛᱮ ᱟᱛᱳ ᱦᱚᱲᱮ ᱞᱟᱹᱭ ᱥᱚᱫᱚᱨᱟᱫ ᱠᱚᱣᱟ, ᱵᱟᱝᱢᱟ ᱟᱛᱳ ᱨᱮᱱ ᱢᱤᱫ ᱟᱭᱳ ᱦᱚᱲ ᱜᱮ ᱱᱚᱣᱟ ᱫᱚᱭ ᱠᱟᱹᱢᱤᱭᱮᱫᱟ᱾ ᱟᱨᱦᱚᱸᱭ ᱞᱟᱹᱭᱟᱫ ᱠᱚᱣᱟ ᱵᱟᱝᱢᱟ ᱩᱱᱤ ᱫᱚ ᱛᱟᱨᱟ ᱠᱮᱪᱟᱜ ᱜᱮᱭᱟᱭ᱾ ᱟᱨ ᱱᱚᱣᱟ ᱫᱚ ᱟᱹᱰᱤ ᱫᱤᱱ ᱠᱷᱚᱱ ᱜᱮ ᱱᱚᱣᱟ ᱫᱚᱭ ᱟᱹᱨᱤ ᱩᱨᱤ ᱞᱮᱫ ᱛᱮ ᱱᱚᱣᱟ ᱫᱚᱭ ᱠᱟᱹᱢᱤ ᱠᱮᱫᱟ᱾ ᱠᱷᱟᱱ ᱟᱛᱳ ᱦᱚᱲ ᱫᱚ ᱨᱚᱛᱚᱱ ᱮᱸᱜᱟᱛ ᱜᱮᱠᱚ ᱥᱟᱵ ᱧᱟᱢ ᱠᱮᱫᱮᱭᱟ᱾ ᱚᱱᱟ ᱨᱮᱱᱟᱜ ᱵᱤᱪᱟᱹᱨ ᱞᱟᱹᱜᱤᱫ ᱜᱮ ᱛᱮᱦᱮᱧ ᱟᱛᱳ ᱦᱚᱲ ᱠᱚ ᱫᱩᱲᱩᱵ ᱡᱟᱣᱨᱟ ᱟᱠᱟᱱᱟ᱾ ᱟᱫᱚᱢ ᱠᱚᱫᱚ ᱦᱤᱱᱟᱹ ᱱᱤᱭᱟᱹ ᱫᱚᱢᱮ ᱠᱚ ᱨᱳᱦᱮᱫ ᱮᱫᱟ᱾ ᱦᱟᱺᱰᱤ ᱯᱟᱹᱣᱨᱟᱹ ᱧᱩ ᱛᱚᱦᱮᱞ ᱠᱟᱛᱮ ᱠᱷᱟᱹᱞᱤ ᱫᱟᱫᱟᱞ ᱜᱮᱠᱚ ᱠᱮᱲᱮᱜ ᱠᱟᱱᱟ᱾ ᱢᱮᱱᱠᱷᱟᱱ ᱚᱠᱚᱭ ᱦᱚᱸ ᱵᱟᱝ ᱠᱚ ᱵᱩᱡᱽ ᱫᱟᱲᱮᱭᱟᱜ ᱠᱟᱱᱟ, ᱥᱟᱹᱨᱤᱜᱮ ᱠᱤ ᱨᱚᱛᱚᱱ ᱮᱸᱜᱟᱛ ᱫᱚᱭ ᱰᱟᱹᱱ ᱜᱮᱭᱟ? ᱥᱟᱹᱨᱤᱜᱮ ᱠᱤ ᱚᱡᱷᱟ ᱫᱚ ᱴᱷᱤᱠ ᱥᱟᱺᱦᱤᱡ ᱮ ᱞᱟᱹᱭ ᱟᱠᱟᱫᱟ ᱡᱮ ᱞᱤᱯᱤ ᱢᱟᱹᱭ ᱫᱚ ᱰᱟᱹᱱ ᱜᱮᱠᱚ ᱡᱚᱢᱮ ᱠᱟᱱᱟ, ᱟᱡᱟᱨ ᱫᱚ ᱵᱟᱝ ᱠᱟᱱ ᱛᱟᱭᱟ? ᱥᱟᱺᱜᱤᱧ ᱠᱚᱨᱮ ᱢᱤᱫ ᱵᱟᱨ ᱠᱩᱲᱤ ᱦᱚᱯᱚᱱ ᱦᱚᱸᱠᱚ ᱛᱤᱸᱜᱩ ᱟᱠᱟᱱᱟ᱾ ᱟᱫᱚᱢ ᱠᱚᱫᱚ ᱵᱚᱨᱚᱝ ᱠᱚ ᱮᱜᱮᱨ ᱮᱫᱟ, ᱩᱞ ᱡᱚᱢᱮ ᱫᱚ ᱦᱮᱨᱮᱞ ᱡᱚᱢ ᱠᱟᱛᱮ ᱨᱮᱦᱚᱸ ᱵᱟᱭ ᱵᱷᱟᱨᱛᱤ ᱟᱠᱟᱱᱟ᱾ ᱦᱚᱲ ᱨᱮᱱ ᱜᱤᱫᱽᱨᱟᱹ ᱡᱚᱡᱚᱢ ᱞᱟᱹᱜᱤᱫ ᱢᱚᱪᱟ ᱞᱮᱢᱮᱨ ᱞᱮᱢᱮᱨᱚᱜ ᱠᱟᱱ ᱛᱟᱭᱟ᱾ ᱪᱟᱸᱰᱚ ᱢᱟᱹᱭ ᱫᱚ ᱜᱚᱴᱟ ᱟᱹᱛᱩ ᱥᱟᱱᱟᱢ ᱞᱚᱱᱰᱚ ᱵᱷᱚᱱᱰᱚ ᱪᱟᱵᱟ ᱠᱮᱫᱟ᱾ ᱠᱩᱞ ᱡᱚᱢᱮ ᱫᱚ ᱚᱲᱟᱜ ᱨᱮ ᱥᱮᱸᱜᱮᱞ ᱫᱷᱚᱨᱟᱣᱟᱭ ᱯᱮ᱾ ᱠᱟᱛᱷᱟ ᱠᱚᱫᱚ ᱥᱟᱱᱟᱢ ᱠᱚᱜᱮ ᱠᱚ ᱟᱸᱡᱚᱢ ᱛᱤᱭᱳᱜ ᱮᱫᱟ᱾ ᱟᱸᱡᱚᱢ ᱮᱫᱟ ᱠᱚ ᱜᱤᱫᱟᱹᱨ ᱯᱤᱫᱟᱹᱨ, ᱦᱟᱲᱟᱢ ᱵᱩᱰᱷᱤ, ᱚᱠᱚᱭ ᱦᱚᱸ ᱵᱟᱫ ᱠᱚ ᱵᱟᱝ ᱠᱚ ᱛᱟᱦᱮᱸ ᱞᱮᱱᱟ᱾ ᱵᱟᱫ ᱵᱟᱭ ᱛᱟᱦᱮᱸ ᱞᱮᱱᱟ ᱨᱚᱛᱚᱱ ᱮᱸᱜᱟᱛ ᱦᱚᱸ᱾ ᱮᱱᱮ ᱜᱮ ᱠᱟᱹᱢᱤ ᱠᱷᱚᱱ ᱦᱮᱡ ᱠᱟᱛᱮ ᱜᱤᱫᱽᱨᱟᱹ ᱞᱟᱹᱜᱤᱫ ᱢᱟᱹᱰᱤ ᱪᱚᱸᱫᱟ ᱟᱠᱟᱫ ᱛᱟᱦᱮᱱᱟ᱾ ᱦᱮᱨᱮᱞ ᱡᱚᱢ ᱠᱟᱛᱷᱟ ᱟᱸᱡᱚᱢ ᱦᱮᱡ ᱟᱫᱮ ᱠᱷᱟᱱ ᱪᱩᱞᱦᱟᱹ ᱨᱮ ᱥᱮᱸᱜᱮᱞ ᱫᱷᱚᱨᱟᱣ ᱵᱟᱹᱜᱤ ᱦᱚᱴᱚ ᱠᱟᱛᱮ ᱵᱟᱦᱨᱮ ᱥᱮᱫ ᱮ ᱩᱰᱩᱠ ᱦᱮᱡ ᱮᱱᱟ᱾ ᱵᱟᱦᱨᱮ ᱨᱮ ᱩᱰᱩᱠ ᱠᱟᱛᱮ ᱧᱮᱞ ᱠᱮᱫ ᱠᱚᱣᱟᱭ ᱟᱠᱚ ᱚᱲᱟᱜ ᱠᱷᱚᱱ ᱠᱟᱹᱴᱤᱡ ᱥᱟᱺᱜᱤᱧ ᱨᱮ ᱟᱛᱳ ᱨᱮᱱ ᱠᱚᱲᱟ ᱦᱚᱯᱚᱱ ᱡᱷᱚᱛᱚ ᱠᱚ ᱫᱩᱲᱩᱵ ᱡᱟᱣᱨᱟ ᱟᱠᱟᱱᱟ᱾ ᱥᱟᱺᱜᱤᱧ ᱨᱮ ᱢᱤᱫ ᱵᱟᱨ ᱠᱩᱲᱤ ᱦᱚᱯᱚᱱ ᱠᱚ ᱛᱤᱸᱜᱩ ᱵᱟᱲᱟ ᱟᱠᱟᱱᱟ᱾ ᱮᱱᱮ ᱜᱮ ᱵᱮᱨ ᱫᱚ ᱰᱩᱵᱩᱡ ᱟᱠᱟᱱᱟ᱾ ᱩᱱ ᱦᱚᱸ ᱞᱚᱛᱮ ᱮᱸᱜᱟᱛᱟᱜ ᱱᱟᱣᱟ ᱠᱚᱨᱛᱟᱞ ᱞᱮᱠᱟ ᱢᱚᱪᱟ ᱫᱚ ᱥᱟᱰᱮ ᱠᱟᱱ ᱛᱟᱦᱮᱱᱟ᱾ ᱢᱟᱱᱮ ᱟᱛᱳ ᱦᱚᱲᱟᱜ ᱫᱩᱲᱩᱵ ᱡᱟᱣᱨᱟ ᱨᱮᱱᱟᱜ ᱠᱟᱨᱚᱱ ᱫᱚᱭ ᱵᱩᱡᱽ ᱠᱮᱫᱟ᱾ ᱠᱷᱟᱹᱞᱤ ᱮᱜᱮᱨ ᱮᱫᱟᱭ᱾ ᱠᱩᱞ ᱡᱚᱢᱮ ᱫᱚ ᱦᱮᱨᱮᱞ ᱡᱚᱢ ᱠᱟᱛᱮ ᱦᱚᱸ ᱵᱟᱭ ᱵᱷᱟᱨᱛᱤ ᱞᱮᱱᱟ᱾ ᱟᱛᱳ ᱦᱚᱲᱮ ᱪᱟᱠᱷᱟ ᱵᱟᱲᱟᱭᱮᱫ ᱠᱚᱣᱟ᱾ ᱠᱟᱛᱷᱟ ᱠᱚ ᱛᱟᱨᱠᱚ ᱟᱫᱮ ᱠᱷᱟᱱ ᱨᱚᱛᱚᱱ ᱮᱸᱜᱟᱛᱟᱜ ᱢᱮᱫ ᱨᱮ ᱢᱮᱫ ᱫᱟᱜ ᱥᱟᱲᱮᱨ ᱮᱱ ᱛᱟᱭᱟ᱾ ᱦᱮᱨᱮᱞ ᱢᱮᱱᱛᱮ ᱨᱚᱛᱚᱱ ᱟᱡ ᱵᱟᱵᱟᱣᱟᱜ ᱠᱟᱛᱷᱟ ᱜᱮ ᱛᱚᱠᱚ ᱞᱟᱹᱭ ᱮᱫᱟ᱾ ᱩᱭᱦᱟᱹᱨ ᱦᱮᱡ ᱟᱫᱮᱭᱟ ᱨᱚᱛᱚᱱ ᱟᱡ ᱵᱟᱵᱟᱣᱟᱜ ᱠᱟᱛᱷᱟ᱾ ᱛᱮᱦᱮᱧ ᱡᱩᱫᱤ ᱟᱭᱤᱡ ᱜᱮ ᱡᱩᱨᱤ ᱛᱟᱦᱮᱱ ᱠᱷᱟᱱ ᱩᱱᱟᱹᱜ ᱠᱟᱛᱷᱟ ᱠᱤ ᱟᱸᱡᱚᱢ ᱦᱩᱭ ᱠᱚᱜ ᱛᱟᱭᱟ? ᱛᱮᱦᱮᱧ ᱠᱷᱚᱱ ᱟᱹᱰᱤ ᱥᱮᱨᱢᱟ ᱞᱟᱦᱟ ᱨᱮᱱᱟᱜ ᱠᱟᱛᱷᱟ ᱩᱭᱦᱟᱹᱨ ᱦᱮᱡ ᱟᱭ ᱠᱟᱱᱟ, ᱟᱡᱟᱜ ᱯᱟᱨᱚᱢ ᱪᱟᱞᱟᱣ ᱟᱠᱟᱱ ᱫᱤᱱ ᱠᱚᱨᱮᱱᱟᱜ ᱠᱟᱛᱷᱟ᱾ ᱨᱚᱛᱚᱱ ᱟᱡ ᱵᱟᱵᱟ ᱛᱟᱹᱠᱤᱱ ᱫᱚ ᱵᱟᱨ ᱵᱚᱭᱦᱟ ᱨᱮ ᱟᱡ ᱫᱚ ᱦᱩᱰᱤᱧᱤᱡ ᱮ ᱛᱟᱦᱮᱸ ᱠᱟᱱᱟ᱾ ᱟᱹᱰᱤ ᱢᱟᱨᱟᱝ ᱦᱟᱹᱵᱤᱡ ᱨᱚᱛᱚᱱ ᱟᱡ ᱵᱟᱵᱟ ᱫᱚ ᱰᱟᱺᱜᱩᱣᱟᱹ ᱛᱮ ᱛᱟᱦᱮᱸ ᱠᱟᱱᱟ᱾ ᱵᱚᱭᱦᱟ ᱨᱮᱱ ᱦᱩᱰᱤᱧ ᱮ ᱛᱟᱦᱮᱸ ᱠᱟᱱᱛᱮ ᱟᱭᱳ ᱵᱟᱵᱟ ᱟᱹᱰᱤ ᱫᱩᱞᱟᱹᱲ ᱮ ᱧᱟᱢ ᱞᱮᱫᱟ᱾ ᱚᱱᱟ ᱫᱩᱞᱟᱹᱲ ᱫᱟᱨᱦᱟ ᱨᱮ ᱵᱚᱦᱮᱞ ᱵᱚᱦᱮᱞ ᱛᱮ ᱥᱤᱫᱤᱭᱟᱜ ᱡᱤᱭᱚᱱ ᱰᱟᱹᱨ ᱮ ᱰᱷᱟᱝ ᱮᱱᱟ᱾ ᱠᱷᱟᱱ ᱥᱤᱫᱤ ᱛᱟᱹᱠᱤᱱ ᱟᱹᱠᱤᱱ ᱛᱮᱜᱮ ᱠᱤᱱ ᱦᱟᱯᱛᱟᱣ ᱞᱮᱱᱟ᱾ ᱱᱚᱛᱮ ᱟᱭᱳ ᱵᱟᱵᱟ ᱜᱷᱟᱨᱚᱸᱡᱽ ᱠᱷᱚᱱ ᱟᱞᱟᱫᱟ ᱛᱮ ᱛᱩᱠᱟᱹ ᱦᱚᱸᱠᱤᱱ ᱵᱮᱱᱟᱣ ᱵᱷᱮᱜᱟᱨ ᱠᱮᱫᱟ᱾ ᱟᱹᱰᱤ ᱱᱟᱯᱟᱭ ᱟᱹᱠᱤᱱᱟᱜ ᱜᱷᱟᱨᱚᱸᱡᱽ ᱫᱚᱠᱤᱱ ᱛᱚᱞ ᱥᱟᱢᱴᱟᱣ ᱞᱮᱫᱟ᱾ ᱟᱹᱰᱤ ᱥᱩᱞᱩᱠ ᱨᱮᱠᱤᱱ ᱛᱟᱦᱮᱸ ᱠᱟᱱᱟ᱾ ᱢᱮᱱᱠᱷᱟᱱ ᱩᱱᱠᱤᱱᱟᱜ ᱚᱱᱟ ᱥᱩᱠ ᱧᱮᱞᱛᱮ ᱪᱟᱸᱫᱚ ᱡᱟᱹᱱᱤᱡ ᱮ ᱥᱤᱠᱤᱲ ᱮᱱᱟ᱾ ᱵᱟᱹᱵᱩ ᱢᱟᱹᱭ ᱛᱟᱹᱠᱤᱱ ᱦᱩᱭ ᱛᱟᱭᱱᱚᱢ ᱨᱚᱛᱚᱱ ᱟᱯᱟᱛ ᱫᱚ ᱦᱤᱱᱟᱹ ᱱᱤᱭᱟᱹ ᱩᱭᱦᱟᱹᱨ ᱩᱭᱦᱟᱹᱨ ᱛᱮ ᱢᱤᱫ ᱫᱷᱟᱣ ᱠᱟᱛᱮ ᱟᱹᱰᱤ ᱫᱩᱠ ᱮ ᱟᱴᱠᱟᱨ ᱜᱚᱫᱟ᱾ ᱚᱱᱟ ᱫᱩᱠ ᱡᱟᱞᱟ ᱠᱚᱴᱟᱭ ᱞᱟᱹᱜᱤᱫ ᱥᱤᱧ ᱧᱤᱫᱟᱹ ᱦᱟᱺᱰᱤ ᱯᱟᱹᱣᱨᱟᱹ ᱧᱩᱭ ᱮᱦᱚᱵ ᱠᱮᱫᱟ᱾ ᱥᱤᱫᱤ ᱫᱚᱭ ᱵᱟᱨᱚᱱ ᱞᱮᱫᱮ ᱜᱮᱭᱟ, ᱢᱮᱱᱠᱷᱟᱱ ᱚᱠᱚᱭ ᱟᱸᱡᱚᱢᱟ ᱵᱟᱨᱚᱱ ᱠᱟᱛᱷᱟ? ᱫᱤᱱᱟᱹᱢ ᱦᱤᱞᱳᱜ ᱦᱟᱺᱰᱤ ᱯᱟᱹᱣᱨᱟᱹ ᱧᱩ ᱧᱩ ᱛᱮ ᱦᱚᱲᱢᱚ ᱥᱟᱱᱟᱢ ᱞᱟᱢᱟᱜ ᱮᱱ ᱛᱟᱭᱟ᱾ ᱠᱩᱲᱟᱹᱭ ᱞᱮᱠᱟᱛᱮ ᱧᱟᱢ ᱠᱮᱫᱟᱭ ᱟᱡᱟᱨ᱾ ᱚᱱᱟ ᱟᱡᱟᱨ ᱫᱤᱱ ᱫᱤᱱ ᱛᱮ ᱵᱟᱹᱲᱛᱤ ᱤᱫᱤᱭᱮᱱᱟ᱾ ᱢᱤᱫ ᱫᱤᱱ ᱫᱚ ᱨᱚᱛᱚᱱ ᱟᱯᱟᱛ ᱥᱟᱹᱨᱤᱜᱮ ᱱᱚᱣᱟ ᱫᱷᱩᱲᱤ ᱫᱷᱟᱹᱨᱛᱤ ᱨᱮᱱᱟᱜ ᱡᱟᱞᱟᱭ ᱠᱚᱴᱟ ᱠᱮᱫᱟ᱾ ᱡᱟᱞᱟᱭ ᱠᱚᱴᱟ ᱠᱮᱫᱟ ᱮᱨᱟ ᱦᱚᱯᱚᱱᱟᱜ ᱜᱷᱟᱨᱚᱸᱡᱽ, ᱡᱟᱞᱟᱭ ᱠᱚᱴᱟ ᱠᱮᱫᱟ ᱟᱭᱳ ᱵᱟᱵᱟ, ᱦᱤᱞᱤ ᱫᱟᱫᱟ ᱴᱷᱮᱱ ᱠᱷᱚᱱ ᱡᱟᱭᱡᱩᱜᱽ ᱞᱟᱹᱜᱤᱫ᱾ ᱨᱚᱛᱚᱱ ᱟᱯᱟᱛᱟᱜ ᱜᱩᱨ ᱛᱟᱭᱱᱚᱢ ᱠᱷᱚᱱ ᱜᱮ ᱟᱛᱳ ᱦᱚᱲ ᱫᱚ ᱢᱚᱱᱮ ᱢᱚᱱᱮ ᱛᱮᱫᱚ ᱠᱚ ᱦᱤᱸᱫᱤᱡ ᱟᱭ ᱛᱟᱦᱮᱱᱟ᱾ ᱨᱚᱛᱚᱱ ᱜᱟᱛᱮ ᱰᱟᱹᱱ ᱜᱮᱭᱟ ᱡᱟᱹᱱᱤᱡ, ᱵᱟᱝᱠᱷᱟᱱ ᱫᱟᱲᱮ ᱥᱮᱬᱟ ᱦᱚᱲ ᱪᱤᱠᱟᱹ ᱞᱮᱠᱟᱛᱮ ᱜᱚᱡ ᱮᱱᱟ? ᱥᱤᱫᱤ ᱨᱮᱱ ᱢᱟᱨᱟᱝ ᱵᱟᱹᱵᱩ ᱨᱚᱛᱚᱱᱟᱜ ᱩᱢᱮᱨ ᱩᱱ ᱫᱚ 7 ᱵᱚᱪᱷᱚᱨ ᱞᱮᱠᱟ᱾ ᱛᱮᱦᱮᱧ 4 ᱥᱮᱨᱢᱟ ᱯᱟᱨᱚᱢ ᱛᱟᱭᱱᱚᱢ ᱨᱚᱛᱚᱱ ᱮᱸᱜᱟ ᱰᱟᱹᱱ ᱢᱮᱱᱛᱮ ᱠᱚ ᱢᱮᱛᱟᱭ ᱠᱟᱱᱟ᱾ ᱛᱚᱵᱮ ᱥᱟᱹᱨᱤ ᱜᱮ ᱠᱤ ᱥᱤᱫᱤ ᱫᱚ ᱰᱟᱹᱱ ᱜᱮᱭᱟ? ᱪᱤᱠᱟᱹ ᱞᱮᱠᱟᱛᱮ ᱰᱟᱹᱱ ᱮᱱᱟ? ᱥᱤᱫᱤ ᱫᱚ ᱟᱡ ᱢᱚᱱᱮᱛᱮ ᱦᱤᱱᱟᱹ ᱱᱤᱭᱟᱹ ᱠᱩᱠᱞᱤᱜ ᱠᱟᱱᱟ᱾ ᱟᱪᱠᱟ ᱜᱮ ᱢᱟᱹᱡᱷᱤ ᱦᱟᱲᱟᱢᱟᱜ ᱦᱟᱠᱨᱟᱣ ᱟᱸᱡᱚᱢ ᱛᱮ ᱪᱚᱢᱠᱟᱣ ᱜᱚᱫ ᱮᱱᱟ᱾ ᱵᱤᱪᱟᱹᱨ ᱛᱟᱞᱟᱛᱮ ᱥᱤᱫᱤ ᱠᱚ ᱚᱨ ᱤᱫᱤ ᱠᱮᱫᱮᱭᱟ᱾ ᱵᱤᱪᱟᱹᱨ ᱨᱮ ᱢᱟᱹᱡᱷᱤ ᱦᱟᱲᱟᱢ ᱥᱤᱫᱤ ᱞᱟᱹᱭ ᱟᱫᱮᱭᱟ, "ᱛᱮᱦᱮᱧ ᱧᱤᱫᱟᱹ ᱵᱷᱤᱛᱤᱨ ᱛᱮ ᱱᱚᱣᱟ ᱟᱛᱳ ᱠᱷᱚᱱ ᱩᱰᱩᱠ ᱪᱟᱞᱟᱜ ᱦᱩᱭᱩᱜ ᱛᱟᱢᱟ, ᱟᱨ ᱵᱟᱝᱠᱷᱟᱱ ᱜᱟᱯᱟ ᱥᱮᱛᱟᱜ ᱛᱮᱫᱚ ᱟᱛᱳ ᱦᱚᱲ ᱵᱚᱲ ᱵᱮᱫᱷᱟ ᱠᱟᱛᱮ ᱥᱮᱸᱜᱮᱞ ᱠᱚ ᱫᱷᱚᱨᱟᱣ ᱟᱢᱟ᱾" ᱥᱤᱫᱤ ᱫᱚ ᱢᱟᱹᱡᱷᱤ ᱦᱟᱲᱟᱢᱟᱜ ᱠᱟᱛᱷᱟ ᱟᱸᱡᱚᱢ ᱠᱟᱛᱮ ᱢᱚᱱᱮ ᱢᱚᱱᱮ ᱛᱮ ᱢᱮᱱ ᱠᱮᱫᱟ, "ᱥᱟᱹᱨᱤᱜᱮᱢ ᱵᱤᱪᱟᱹᱨ ᱟᱠᱟᱫᱟ ᱵᱟᱵᱟ?" ᱢᱮᱱᱠᱷᱟᱱ ᱵᱟᱭ ᱨᱚᱲ ᱨᱩᱣᱟᱹᱲ ᱞᱮᱫᱟ᱾ ᱨᱚᱲ ᱠᱟᱛᱮ ᱦᱚᱸ ᱚᱠᱚᱭ ᱟᱸᱡᱚᱢᱟ ᱰᱟᱹᱱ ᱦᱚᱲᱟᱜ ᱠᱟᱛᱷᱟ? ᱥᱤᱫᱤᱭᱟᱜ ᱢᱮᱫ ᱨᱮᱱᱟᱜ ᱢᱮᱫ ᱫᱟᱜ ᱡᱚᱦᱟ ᱛᱮ ᱦᱚᱲᱚ ᱟᱬᱜᱚᱭᱮᱱᱟ᱾ ᱥᱤᱫᱤ ᱫᱚ ᱢᱮᱫ ᱫᱟᱜ ᱡᱚᱡ ᱡᱚᱡ ᱛᱮ ᱛᱩᱢᱟᱹᱞ ᱠᱟᱛᱮ ᱵᱟᱦᱮᱨ ᱮᱱᱟ ᱵᱤᱪᱟᱹᱨ ᱛᱟᱞᱟ ᱠᱷᱚᱱ᱾ ᱠᱷᱟᱹᱞᱤ ᱨᱟᱜ ᱨᱟᱜ ᱛᱮ ᱢᱚᱱᱮ ᱢᱤᱨᱩ ᱛᱷᱤᱨ ᱟᱠᱟᱱᱟ᱾ ᱟᱞᱚᱢ ᱨᱟᱜᱟ, ᱚᱠᱚᱭ ᱟᱸᱡᱚᱢ ᱛᱟᱢᱟ ᱟᱢᱟᱜ ᱫᱩᱠ ᱨᱮᱱᱟᱜ ᱠᱟᱛᱷᱟ ᱫᱚ? ᱱᱩᱠᱩ ᱢᱩᱨᱩᱠ ᱦᱚᱲ ᱟᱸᱫᱷᱟ ᱛᱮᱠᱚ ᱠᱟᱬᱟ ᱟᱠᱟᱱᱟ᱾ ᱪᱤᱠᱟᱹᱛᱮ ᱱᱚᱣᱟ ᱫᱟᱨᱦᱟ ᱠᱷᱚᱱ ᱠᱚ ᱯᱟᱨᱚᱢ ᱦᱤᱡᱩᱜᱼᱟ? ᱛᱤᱥ ᱱᱚᱣᱟ ᱟᱸᱫᱷᱟ ᱯᱟᱹᱥᱤ ᱠᱷᱚᱱ ᱠᱚ ᱩᱰᱩᱠ ᱦᱤᱡᱩᱜᱼᱟ? ᱦᱤᱱᱟᱹ ᱱᱤᱭᱟᱹ ᱩᱭᱦᱟᱹᱨ ᱩᱭᱦᱟᱹᱨ ᱛᱮ ᱛᱤᱨᱪᱚᱝ ᱚᱲᱟᱜ ᱪᱷᱟᱴᱠᱟᱭ ᱥᱮᱴᱮᱨ ᱟᱠᱟᱱᱟ, ᱟᱡ ᱦᱚᱸ ᱵᱟᱭ ᱦᱩᱫᱤᱥ ᱫᱟᱲᱮ ᱠᱟᱣᱫᱟ᱾ ᱪᱷᱟᱴᱠᱟ ᱵᱚᱞᱚᱱ ᱥᱟᱶᱛᱮ ᱟᱡ ᱵᱟᱹᱵᱩ ᱫᱚᱭ ᱵᱩᱡᱽ ᱧᱟᱢ ᱜᱚᱫ ᱠᱮᱫᱟ᱾ ᱠᱩᱞᱤ ᱜᱚᱫ ᱠᱮᱫᱮᱭᱟ, "ᱮ ᱜᱚ, ᱟᱢᱮᱢ ᱨᱟᱜ ᱮᱫᱟ?" ᱥᱤᱫᱤ ᱫᱚ ᱟᱹᱰᱩᱵᱟᱹᱴᱩ ᱢᱮᱫ ᱨᱮᱱᱟᱜ ᱢᱮᱫ ᱫᱟᱜ ᱡᱚᱫ ᱩᱠᱩ ᱠᱟᱛᱮ ᱢᱮᱱ ᱜᱚᱫ ᱠᱮᱫᱟᱭ, "ᱩᱠᱩᱨ ᱵᱟᱝ ᱛᱚ, ᱚᱠᱚᱭ ᱞᱟᱹᱭᱮᱫ ᱛᱮ? ᱦᱚᱨᱛᱮ ᱦᱤᱡᱩᱜ ᱚᱠᱛᱮ ᱢᱮᱫ ᱨᱮ ᱪᱮᱫ ᱪᱚᱝ ᱠᱷᱟᱸᱡᱚ ᱟᱹᱫᱤᱧᱟ, ᱵᱟᱹᱧ ᱵᱩᱡᱽ ᱫᱟᱲᱮᱭᱟᱫᱟ᱾" ᱵᱩᱡᱽ ᱛᱮᱱᱟᱜ ᱫᱚ ᱨᱚᱛᱚᱱ ᱫᱚᱭ ᱵᱩᱡᱽ ᱠᱮᱫ ᱜᱮᱭᱟ, ᱢᱮᱱᱠᱷᱟᱱ ᱮᱸᱜᱟᱛᱟᱜ ᱢᱚᱪᱟ ᱪᱮᱛᱟᱱ ᱨᱮ ᱵᱟᱭ ᱨᱚᱲ ᱨᱩᱣᱟᱹᱲ ᱞᱮᱫᱟ᱾ ᱪᱮᱫᱟᱜ ᱵᱟᱭ ᱵᱩᱡᱟ? ᱛᱮᱦᱮᱧ 4 ᱥᱮᱨᱢᱟ ᱟᱭᱳᱣᱟᱜ ᱡᱷᱚᱛᱚ ᱠᱟᱹᱢᱤ ᱧᱮᱞ ᱟᱹᱜᱩᱭᱮᱫᱟ᱾ ᱥᱤᱫᱤ ᱫᱚ ᱟᱹᱴᱩᱯᱟᱹᱴᱩ ᱜᱤᱫᱽᱨᱟᱹ ᱠᱤᱱ ᱞᱟᱹᱜᱤᱫ ᱢᱟᱹᱰᱤ ᱤᱥᱤᱱ ᱵᱟᱲᱟ ᱠᱟᱛᱮ ᱡᱷᱚᱛᱚ ᱠᱚ ᱠᱤᱫᱩᱵ ᱮᱱᱟ᱾ ᱜᱤᱫᱽᱨᱟᱹ ᱠᱤᱱ ᱫᱚ ᱯᱟᱨᱠᱚᱢ ᱨᱮᱠᱤᱱ ᱜᱤᱛᱤᱡ ᱮᱱᱟ᱾ ᱞᱟᱸᱜᱟ ᱡᱟᱞᱟ ᱞᱚᱜᱚᱱ ᱠᱤᱱ ᱡᱟᱹᱯᱤᱫ ᱠᱮᱫᱟ, ᱢᱮᱱᱠᱷᱟᱱ ᱥᱤᱫᱤᱭᱟᱜ ᱢᱮᱫ ᱨᱮ ᱡᱟᱹᱯᱤᱫ ᱵᱟᱹᱱᱩᱜ ᱛᱟᱭᱟ᱾ ᱪᱤᱠᱟᱹᱛᱮ ᱡᱟᱹᱯᱤᱫᱟ? ᱰᱤᱵᱟᱹ ᱨᱮᱱᱟᱜ ᱢᱟᱨᱥᱟᱞ ᱨᱮ ᱠᱚᱭᱚᱜ ᱟᱜ ᱠᱟᱱᱟᱭ ᱚᱲᱟᱜ ᱨᱮᱱᱟᱜ ᱥᱟᱱᱟᱢ ᱪᱷᱟᱴᱠᱟ ᱨᱮᱱᱟᱜ ᱵᱟᱦᱟ ᱫᱟᱨᱮ, ᱩᱞ ᱫᱟᱨᱮ ᱠᱚ ᱫᱚᱢᱮ ᱠᱚᱭᱚᱜ ᱟᱜ ᱠᱟᱱᱟ᱾ ᱢᱚᱱᱮ ᱢᱚᱱᱮ ᱛᱮ ᱢᱮᱱ ᱮᱫᱟ, "ᱜᱟᱯᱟ ᱛᱮᱫᱚ ᱟᱫᱚ ᱵᱟᱝ ᱯᱮ ᱧᱮᱞ ᱧᱟᱢ ᱞᱮᱭᱟ, ᱡᱟᱭᱡᱩᱜᱽ ᱞᱮᱠᱟ ᱡᱷᱚᱛᱚ ᱞᱮ ᱵᱟᱹᱜᱤ ᱦᱚᱴᱚ ᱟᱯᱮᱭᱟ᱾" ᱠᱟᱹᱢᱤ ᱞᱟᱸᱜᱟ ᱥᱤᱫᱤ ᱦᱚᱸ ᱠᱟᱹᱴᱤᱡ ᱮ ᱡᱟᱹᱯᱤᱫ ᱠᱮᱫᱟ᱾ ᱜᱤᱫᱽᱨᱟᱹ ᱠᱤᱱᱟᱜ ᱯᱟᱨᱠᱚᱢ ᱥᱩᱨ ᱨᱮ ᱟᱹᱣᱨᱤ ᱵᱷᱳᱨ ᱠᱷᱚᱱ ᱜᱮ ᱩᱞ ᱫᱟᱨᱮ ᱰᱮᱨᱟ ᱞᱮᱱ ᱠᱩᱦᱩ ᱪᱮᱬᱮ ᱦᱚᱦᱚ ᱟᱸᱡᱚᱢ ᱛᱮ ᱟᱹᱴᱩ ᱯᱟᱹᱴᱩᱭ ᱵᱮᱨᱮᱫ ᱮᱱᱟ᱾ ᱵᱟᱦᱨᱮ ᱩᱰᱩᱠ ᱠᱟᱛᱮ ᱠᱚᱭᱚᱜ ᱠᱮᱫᱟᱭ, ᱯᱩᱨᱩᱵ ᱱᱟᱠᱷᱟ ᱥᱮᱫ ᱟᱨᱟᱜ ᱜᱮ ᱵᱮᱲᱟᱣ ᱟᱦᱞᱟ ᱧᱮᱞᱚᱜ ᱠᱟᱱᱟ᱾ ᱟᱹᱴᱩ ᱯᱟᱹᱴᱩ ᱥᱟᱹᱫᱮᱱ ᱛᱮ ᱜᱤᱫᱽᱨᱟᱹ ᱠᱤᱱ ᱮᱵᱷᱮᱱ ᱠᱮᱫ ᱠᱤᱱᱟ᱾ ᱨᱚᱛᱱᱚ ᱫᱚᱭ ᱠᱩᱞᱤ ᱜᱚᱫ ᱠᱮᱫᱮᱭᱟ ᱟᱡ ᱟᱭᱳ, "ᱦᱮᱸᱫᱟᱭᱳ, ᱚᱠᱟ ᱛᱮᱵᱚᱱ ᱪᱟᱞᱟᱜᱼᱟ?" "ᱦᱮᱸᱫᱟᱭᱳ, ᱤᱧᱟᱹᱜ ᱯᱚᱛᱚᱵ ᱠᱚᱫᱚᱢ ᱥᱟᱵ ᱟᱠᱟᱫ ᱛᱤᱧᱟ?" ᱥᱤᱫᱤᱭᱟᱜ ᱮᱸᱜᱟᱛ ᱚᱱᱛᱚᱨ ᱠᱷᱟᱫ ᱠᱷᱟᱫᱟᱣ ᱮᱱ ᱛᱟᱭᱟ ᱜᱤᱫᱽᱨᱟᱹ ᱠᱩᱠᱞᱤ ᱟᱸᱡᱚᱢ ᱛᱮ᱾ ᱨᱚᱛᱚᱱ ᱫᱚ ᱤᱱᱟᱹ ᱥᱮᱨᱢᱟ ᱜᱮ ᱢᱟᱨᱟᱝ ᱥᱠᱩᱞ ᱨᱮ ᱵᱷᱚᱨᱛᱤ ᱞᱮᱫᱮᱭᱟ᱾ ᱢᱟᱪᱮᱫ ᱠᱚ ᱨᱚᱛᱚᱱ ᱫᱚ ᱫᱚᱢᱮ ᱠᱚ ᱵᱷᱟᱜᱮᱭᱟᱭ ᱛᱟᱦᱮᱱᱟ᱾ ᱜᱤᱫᱽᱨᱟᱹ ᱠᱤᱱᱟᱜ ᱟᱹᱠᱤᱨ ᱥᱮᱫ ᱠᱚᱭᱚᱜ ᱠᱟᱛᱮ ᱥᱤᱫᱤᱭᱟᱜ ᱢᱮᱫ ᱨᱮ ᱢᱮᱫ ᱫᱟᱜ ᱥᱟᱰᱮᱨ ᱮᱱ ᱛᱟᱭᱟ᱾ ᱚᱲᱟᱜ ᱠᱚ ᱫᱚᱢᱮ ᱠᱚᱭᱚᱜ ᱟᱜ ᱠᱟᱱᱟ᱾ ᱵᱟᱹᱭ ᱵᱟᱹᱭ ᱛᱮ ᱜᱤᱫᱽᱨᱟᱹ ᱠᱤᱱᱟᱜ ᱛᱤ ᱥᱟᱵ ᱠᱟᱛᱮ ᱵᱟᱹᱭ ᱵᱟᱹᱭ ᱛᱮᱭ ᱩᱰᱩᱠ ᱮᱱᱟ᱾ ᱥᱟᱺᱜᱤᱧ ᱨᱮ ᱢᱤᱫ ᱵᱟᱨ ᱥᱮᱛᱟᱣᱟᱜ ᱵᱷᱳᱜ ᱟᱸᱡᱚᱢᱚᱜ ᱠᱟᱱᱟ᱾ ᱥᱤᱫᱤ ᱫᱚ ᱠᱩᱲᱤ ᱜᱤᱫᱽᱨᱟᱹ ᱦᱮᱢ ᱠᱟᱛᱮ ᱨᱚᱛᱚᱱ ᱫᱚ ᱛᱤ ᱨᱮ ᱥᱟᱵ ᱠᱟᱛᱮ ᱵᱟᱹᱭ ᱵᱟᱹᱭ ᱛᱮᱠᱚ ᱛᱟᱲᱟᱢ ᱟᱠᱟᱫᱟ᱾ ᱛᱟᱲᱟᱢ ᱛᱟᱲᱟᱢ ᱛᱮ ᱢᱤᱫ ᱵᱟᱨ ᱫᱷᱟᱣ ᱟᱛᱳ ᱥᱮᱫ ᱠᱚᱭᱚᱜ ᱨᱩᱣᱟᱹᱲ ᱮᱫᱟᱭ ᱥᱤᱫᱤ ᱫᱚ᱾ ᱢᱚᱱᱮ ᱢᱚᱱᱮ ᱛᱮ ᱢᱮᱱ ᱡᱚᱝ ᱠᱟᱱᱟ, "ᱦᱟᱭ ᱨᱮ ᱢᱟᱹᱱᱢᱤ, ᱱᱤᱛᱚᱜ ᱦᱚᱸ ᱵᱟᱝ ᱯᱮ ᱮᱵᱷᱮᱱ ᱞᱮᱱᱟ᱾ ᱟᱸᱫᱷᱟ ᱨᱮᱱᱟᱜ ᱡᱷᱟᱹᱞᱤ ᱨᱮ ᱡᱷᱟᱹᱞᱤ ᱠᱟᱛᱮ ᱢᱟᱹᱱᱢᱤ ᱯᱮ ᱠᱚᱪᱞᱚᱱᱮᱫ ᱠᱚᱣᱟ᱾ ᱟᱡᱟᱨ ᱫᱚ ᱵᱟᱝ ᱯᱮ ᱧᱮᱞ ᱞᱮᱫᱟ, ᱠᱷᱟᱹᱞᱤ ᱰᱟᱹᱱ ᱜᱮᱯᱮ ᱧᱮᱞ ᱧᱟᱢ ᱠᱮᱫ ᱠᱚᱣᱟ᱾ ᱱᱚᱝᱠᱟ ᱠᱟᱛᱮ ᱛᱤᱱᱟᱹᱜ ᱢᱟᱹᱱᱢᱤ ᱫᱩᱠ ᱫᱟᱨᱦᱟ ᱨᱮᱯᱮ ᱴᱷᱮᱞᱟᱣ ᱠᱷᱟᱸᱡᱚᱭᱮᱫ ᱠᱚᱣᱟ, ᱚᱠᱚᱭ ᱞᱟᱹᱭ ᱫᱟᱲᱮ ᱠᱮᱭᱟ?" ᱛᱟᱭᱱᱚᱢ ᱥᱮᱫ ᱠᱷᱚᱱ ᱦᱚᱦᱚ ᱟᱸᱡᱚᱢ ᱛᱮ ᱥᱤᱫᱤ ᱟᱪᱠᱟ ᱜᱚᱫ ᱮᱱᱟ᱾ "ᱦᱚᱯᱚᱱ ᱟᱭᱳ, ᱥᱟᱹᱨᱤ ᱜᱮᱯᱮ ᱩᱰᱩᱠ ᱪᱟᱞᱟᱜ ᱠᱟᱱᱟ?" ᱥᱩᱱᱟᱹ ᱫᱚᱭ ᱵᱟᱲᱟᱭ ᱛᱟᱦᱮᱱᱟ ᱨᱚᱛᱚᱱ ᱛᱟᱠᱚ ᱠᱚ ᱪᱟᱞᱟᱜ ᱠᱷᱟᱱ ᱱᱚᱣᱟ ᱦᱚᱨ ᱛᱮᱜᱮ ᱠᱚ ᱪᱟᱞᱟᱜᱼᱟ᱾ ᱚᱱᱟᱛᱮ ᱧᱤᱫᱟᱹ ᱛᱟᱦᱮᱱ ᱛᱮ ᱦᱚᱨ ᱨᱮ ᱠᱚᱭᱚᱜ ᱟᱠᱟᱫ ᱛᱟᱦᱮᱱᱟ᱾ ᱥᱤᱫᱤ ᱫᱚ ᱢᱮᱱ ᱜᱚᱫ ᱠᱮᱫᱟ, "ᱪᱮᱫ ᱤᱧ ᱪᱤᱠᱟᱹᱭᱟ ᱵᱟᱹᱵᱩ, ᱤᱧᱟᱹᱜ ᱜᱩᱡᱩᱜ ᱫᱚ ᱵᱟᱹᱧ ᱵᱚᱛᱚᱨᱚᱜ ᱠᱟᱱᱟ, ᱢᱮᱱᱠᱷᱟᱱ ᱱᱩᱠᱤᱱ ᱵᱚᱠᱚᱢ ᱛᱟᱹᱠᱤᱱᱟᱜ ᱢᱮᱫᱦᱟ ᱥᱮᱫ ᱠᱚᱭᱚᱜ ᱠᱟᱛᱮ ᱵᱟᱹᱧ ᱪᱟᱞᱟᱣ ᱞᱮᱱᱠᱷᱟᱱ ᱪᱮᱫ ᱤᱧ ᱪᱤᱠᱟᱹᱭᱟ ᱵᱟᱵᱟ?" ᱞᱟᱹᱭ ᱞᱟᱹᱭ ᱛᱮ ᱥᱤᱫᱤᱭᱟᱜ ᱦᱚᱴᱚᱜ ᱠᱟᱱᱴᱷᱟ ᱨᱚᱦᱚᱲ ᱜᱚᱫ ᱮᱱ ᱛᱟᱭᱟ᱾ ᱥᱩᱱᱟᱹ ᱫᱚ ᱟᱡ ᱦᱚᱯᱚᱱ ᱟᱭᱳ ᱨᱚᱲ ᱟᱸᱡᱚᱢ ᱛᱮ ᱡᱷᱚᱛᱚᱭ ᱵᱩᱡᱽ ᱠᱮᱫᱟ᱾ "ᱟᱞᱚᱢ ᱨᱟᱜᱟ ᱦᱚᱯᱚᱱ ᱟᱭᱳ, ᱟᱞᱚᱢ ᱨᱟᱜᱟ᱾ ᱧᱮᱞᱟᱢ ᱦᱚᱯᱚᱱ ᱟᱭᱳ, ᱢᱤᱫ ᱫᱤᱱ ᱦᱤᱞᱳᱜ ᱱᱚᱣᱟ ᱟᱸᱫᱷᱟ ᱱᱤᱥᱪᱚᱭ ᱪᱟᱵᱟᱜᱼᱟ᱾ ᱡᱮ ᱦᱤᱞᱳᱜ ᱨᱚᱛᱚᱱ ᱵᱚᱠᱚᱧ ᱞᱮᱠᱟᱱ ᱟᱭᱢᱟ ᱵᱚᱠᱚᱧ ᱛᱟᱠᱚ ᱚᱞᱚᱜ ᱠᱚᱠᱚ ᱥᱮᱬᱟᱭᱟ, ᱮᱱ ᱦᱤᱞᱳᱜ ᱫᱚ ᱱᱚᱣᱟ ᱧᱩᱛᱟᱹᱛ ᱟᱸᱫᱷᱟ ᱪᱟᱵᱟᱜ ᱜᱮᱭᱟ᱾ ᱢᱩᱨᱩᱠ ᱫᱚᱥᱟ ᱜᱮᱛᱚ ᱥᱟᱱᱟᱢ ᱟᱸᱫᱷᱟ ᱨᱮᱱᱟᱜ ᱯᱷᱮᱰᱟᱛ᱾" ᱨᱚᱛᱚᱱ ᱛᱟᱠᱚ ᱠᱚ ᱪᱟᱞᱟᱣᱮᱱ ᱨᱮᱦᱚᱸ ᱠᱷᱩᱱᱴᱤ ᱞᱮᱠᱟᱭ ᱛᱤᱸᱜᱩ ᱨᱤᱦᱤᱴ ᱮᱱᱟ ᱥᱩᱱᱟᱹ ᱫᱚ᱾ ᱥᱟᱹᱨᱤ ᱜᱮ ᱠᱤ ᱥᱤᱫᱤ ᱫᱚ ᱰᱟᱹᱱ ᱜᱮᱭᱟ? ᱥᱮ ᱱᱚᱝᱠᱟᱱ ᱱᱤᱫᱷᱟᱹᱱ ᱱᱟᱪᱟᱨ ᱨᱟᱺᱰᱤ ᱟᱭᱳ ᱦᱚᱲ ᱰᱟᱹᱱ ᱢᱮᱱ ᱠᱟᱛᱮ ᱫᱩᱠ ᱫᱟᱨᱦᱟ ᱨᱮ ᱴᱷᱮᱞᱟᱣ ᱠᱷᱟᱸᱡᱚ ᱠᱟᱛᱮ ᱟᱵᱚ ᱜᱮ ᱥᱟᱹᱜᱩᱱ ᱥᱟᱶᱛᱟ ᱜᱮ ᱫᱩᱠ ᱫᱟᱨᱦᱟ ᱨᱮᱵᱚᱱ ᱴᱷᱮᱞᱟᱣ ᱠᱷᱟᱸᱡᱚᱭᱮᱫᱟ? ᱥᱤᱫᱤ ᱫᱚ ᱨᱚᱛᱚᱱᱟᱜ ᱛᱤᱨᱮ ᱥᱟᱵ ᱠᱟᱛᱮ ᱵᱟᱹᱭ ᱵᱟᱹᱭ ᱛᱮᱠᱚ ᱛᱟᱲᱟᱢ ᱤᱫᱤ ᱠᱮᱫᱟ᱾ ᱛᱟᱲᱟᱢ ᱤᱫᱤ ᱠᱮᱫᱟ ᱠᱚ ᱚᱱᱮ ᱥᱟᱺᱜᱤᱧ ᱨᱮ ᱟᱨᱟᱜ ᱜᱮ ᱢᱟᱨᱥᱟᱞ ᱵᱮᱨ ᱨᱟᱠᱟᱵ ᱦᱤᱡᱩᱜ ᱠᱟᱱ ᱢᱟᱨᱥᱟᱞ ᱰᱟᱦᱟᱨ ᱥᱮᱫ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾